ᱱᱤᱛᱚᱜ ᱫᱚᱵᱚᱱ ᱧᱮᱞ ᱞᱮᱜᱮ ᱯᱟᱥᱴ ᱴᱮᱱᱥ ᱥᱮ ᱮᱱᱟᱝ ᱱᱟᱝ ᱫᱚ ᱪᱮᱫ ᱠᱚ ᱢᱮᱛᱟᱜ ᱠᱟᱱᱟ᱾ ᱱᱚᱰᱮ ᱧᱮᱞ ᱛᱟᱵᱚᱱ ᱯᱮ, ᱡᱟᱦᱟᱸ ᱠᱟᱱᱣᱟ ᱨᱮᱭᱟᱜ ᱠᱟᱹᱢᱤ ᱛᱮᱫ ᱮᱱᱟᱝ ᱨᱮ ᱦᱩᱭ ᱥᱟᱹᱛ ᱟᱠᱟᱱᱟ ᱢᱮᱱᱛᱮ ᱵᱩᱡᱷᱟᱹᱜᱼᱟ, ᱚᱱᱠᱟᱱ ᱠᱟᱱᱣᱟ ᱨᱮᱭᱟᱜ ᱱᱟᱝ ᱫᱚ ᱮᱱᱟᱝ ᱱᱟᱝ ᱵᱚ ᱢᱮᱛᱟᱜᱼᱟ᱾ ᱛᱟᱦᱚᱞᱮ ᱯᱟᱥᱴ ᱴᱮᱱᱥ ᱥᱮ ᱮᱱᱟᱝ ᱱᱟᱝ ᱫᱚ ᱪᱮᱫ ᱵᱚᱱ ᱧᱮᱞ ᱠᱮᱫᱟ? ᱯᱨᱮᱡᱮᱱᱴ ᱴᱮᱱᱥ ᱨᱮᱫᱚ ᱵᱚᱱ ᱧᱮᱞ ᱞᱮᱫᱟ ᱡᱮ ᱱᱤᱛᱚᱜ ᱡᱟᱦᱟᱸ ᱠᱟᱹᱢᱤ ᱦᱩᱭᱩᱜ ᱠᱟᱱᱟ ᱚᱱᱟ, ᱟᱨ ᱱᱚᱰᱮ ᱯᱟᱥᱴ ᱴᱮᱱᱥ ᱫᱚᱠᱚ ᱞᱟᱹᱭ ᱮᱫᱟ ᱡᱮ ᱮᱱᱟᱝ ᱨᱮ ᱡᱟᱦᱟᱸ ᱠᱟᱹᱢᱤ ᱦᱩᱭ ᱠᱟᱱᱟ ᱚᱱᱠᱟᱱᱟᱜ ᱵᱩᱡᱷᱟᱹᱣ ᱞᱮᱱᱠᱷᱟᱱ ᱚᱱᱟ ᱠᱟᱱᱣᱟ ᱨᱮᱱᱟᱜ ᱱᱟᱝ ᱫᱚ ᱯᱟᱥᱴ ᱴᱮᱱᱥ ᱥᱮ ᱮᱱᱟᱝ ᱱᱟᱝ ᱦᱩᱭᱩᱜᱼᱟ᱾ ᱟᱫᱚ ᱱᱤᱛᱚᱜ ᱵᱚᱱ ᱧᱮᱞ ᱞᱮᱜᱮ ᱯᱟᱥᱴ ᱴᱮᱱᱥ ᱨᱮᱱᱟᱜ ᱦᱟᱹᱴᱤᱧ᱾ ᱞᱟᱦᱟᱛᱮ ᱯᱨᱮᱡᱮᱱᱴ ᱴᱮᱱᱥ ᱨᱮ ᱡᱟᱦᱟᱸ ᱞᱮᱠᱟ ᱦᱟᱹᱴᱤᱧ ᱵᱚᱱ ᱧᱮᱞ ᱟᱠᱟᱫᱟ, ᱚᱱᱠᱟᱜᱮ ᱱᱚᱣᱟ ᱨᱮᱱᱟᱜ ᱦᱚᱸ ᱯᱩᱱ ᱦᱟᱹᱴᱤᱧ ᱢᱮᱱᱟᱜᱼᱟ᱾ ᱱᱚᱣᱟ ᱫᱚ ᱪᱮᱫ ᱠᱚᱵᱚᱱ ᱞᱟᱹᱭ ᱮᱫᱟ? ᱯᱳᱭᱞᱳ ᱦᱟᱹᱴᱤᱧ ᱫᱚ ᱦᱩᱭᱩᱜ ᱠᱟᱱᱟ ᱯᱟᱥᱴ ᱤᱱᱰᱤᱯᱷᱤᱱᱟᱭᱤᱴ ᱴᱮᱱᱥ ᱥᱮ ᱥᱩᱯᱩᱨ ᱮᱱᱟᱝ ᱱᱟᱝ᱾ ᱫᱚᱥᱟᱨ ᱦᱟᱹᱴᱤᱧ ᱫᱚ ᱦᱩᱭᱩᱜ ᱠᱟᱱᱟ ᱯᱟᱥᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱮᱱᱟᱝ ᱱᱟᱝ᱾ ᱛᱮᱥᱟᱨ ᱦᱟᱹᱴᱤᱧ ᱫᱚ ᱦᱩᱭᱩᱜ ᱠᱟᱱᱟ ᱯᱟᱥᱴ ᱯᱟᱨᱯᱷᱮᱠᱴ ᱴᱮᱱᱥ ᱥᱮ ᱥᱟᱺᱜᱤᱧ ᱮᱱᱟᱝ ᱱᱟᱝ᱾ ᱟᱨ ᱢᱩᱪᱟᱹᱫ ᱥᱮ ᱯᱩᱱᱟᱜ ᱫᱚ ᱦᱩᱭᱩᱜ ᱠᱟᱱᱟ ᱯᱟᱥᱴ ᱯᱟᱨᱯᱷᱮᱠᱴ ᱠᱚᱱᱴᱤᱱᱤᱭᱩᱣᱟᱥ ᱴᱮᱱᱥ ᱥᱮ ᱞᱮᱛᱟᱲ ᱮᱱᱟᱝ ᱱᱟᱝ᱾ ᱱᱚᱜᱼᱚ ᱱᱚᱣᱟ ᱯᱩᱱᱭᱟ ᱦᱟᱹᱴᱤᱧ᱾ ᱛᱮᱦᱮᱧ ᱫᱚ ᱱᱚᱣᱟ ᱯᱩᱱᱭᱟ ᱦᱟᱹᱴᱤᱧ ᱨᱮᱱᱟᱜ ᱵᱟᱨᱭᱟ ᱦᱟᱹᱴᱤᱧ ᱵᱚᱱ ᱧᱮᱞᱟ᱾ ᱫᱮᱞᱟ ᱛᱟᱦᱚᱞᱮ ᱯᱳᱭᱞᱳ ᱦᱟᱹᱴᱤᱧ ᱡᱟᱦᱟᱸ ᱯᱟᱥᱴ ᱤᱱᱰᱤᱯᱷᱤᱱᱟᱭᱤᱴ ᱴᱮᱱᱥ, ᱚᱱᱟ ᱯᱟᱥᱴ ᱤᱱᱰᱤᱯᱷᱤᱱᱟᱭᱤᱴ ᱴᱮᱱᱥ ᱫᱚ ᱪᱮᱫ ᱠᱚ ᱢᱮᱛᱟᱜ ᱠᱟᱱᱟ ᱚᱱᱟ ᱜᱮᱵᱚᱱ ᱧᱮᱞᱟ᱾ ᱱᱚᱰᱮ ᱵᱚᱱ ᱧᱮᱞ ᱮᱫᱟ ᱯᱟᱥᱴ ᱤᱱᱰᱤᱯᱷᱤᱱᱟᱭᱤᱴ ᱴᱮᱱᱥ, ᱡᱟᱦᱟᱸ ᱫᱚ ᱥᱟᱱᱛᱟᱲᱤ ᱛᱮᱫᱚ ᱵᱚᱱ ᱞᱟᱹᱭ ᱮᱫᱟ ᱥᱩᱯᱩᱨ ᱮᱱᱟᱝ ᱱᱟᱝ᱾ ᱱᱚᱣᱟ ᱫᱚ ᱪᱮᱫ ᱠᱚ ᱢᱮᱛᱟᱜ ᱠᱟᱱᱟ? ᱱᱚᱰᱮ ᱡᱟᱦᱟᱸ ᱥᱩᱯᱩᱨ ᱮᱱᱟᱝ ᱱᱟᱝ, ᱱᱚᱣᱟ ᱜᱮ ᱱᱚᱰᱮ ᱯᱳᱭᱞᱳ ᱨᱮ ᱞᱟᱹᱭ ᱠᱟᱱᱟ, ᱥᱟᱱᱛᱟᱲᱤ ᱛᱮ ᱥᱩᱯᱩᱨ ᱨᱮᱱᱟᱜ ᱢᱟᱱᱮ ᱥᱳᱨ ᱨᱮᱭᱟᱜ᱾ ᱛᱟᱦᱚᱞᱮ ᱱᱚᱰᱮ ᱞᱟᱹᱭ ᱜᱟᱱᱚᱜᱼᱟ ᱡᱮ ᱡᱟᱦᱟᱸ ᱠᱟᱱᱣᱟ ᱨᱮᱭᱟᱜ ᱠᱟᱹᱢᱤ ᱛᱮᱫ ᱥᱳᱨ ᱚᱠᱛᱚ ᱨᱮᱜᱮ ᱦᱩᱭ ᱯᱟᱨᱚᱢ ᱮᱱᱟ ᱥᱮ ᱦᱩᱭ ᱥᱟᱹᱛ ᱮᱱᱟ, ᱚᱱᱠᱟᱱ ᱠᱟᱱᱣᱟ ᱨᱮᱭᱟᱜ ᱱᱟᱝ ᱫᱚ ᱥᱩᱯᱩᱨ ᱮᱱᱟᱝ ᱱᱟᱝ ᱵᱚ ᱢᱮᱛᱟᱜᱼᱟ᱾ ᱛᱟᱦᱚᱞᱮ ᱪᱮᱫ ᱞᱟᱹᱭᱱᱟ? ᱡᱟᱦᱟᱸ ᱠᱟᱱᱣᱟ ᱨᱮᱭᱟᱜ ᱠᱟᱹᱢᱤ ᱦᱮᱸ ᱠᱷᱟᱱᱮᱠ ᱞᱟᱦᱟ ᱵᱟ ᱠᱷᱟᱱᱮᱠ ᱢᱟᱲᱟᱝ ᱥᱮ ᱠᱤᱪᱷᱩ ᱫᱤᱱ ᱢᱟᱲᱟᱝ ᱦᱩᱭ ᱥᱟᱹᱛ ᱮᱱᱟ, ᱚᱱᱠᱟᱱᱟᱜ ᱡᱩᱫᱤ ᱵᱩᱡᱷᱟᱹᱜᱼᱟ, ᱢᱟᱱᱮ ᱥᱳᱨ ᱥᱳᱨ ᱨᱮᱜᱮ ᱦᱩᱭ ᱥᱟᱹᱛ ᱠᱟᱱᱟ, ᱚᱱᱠᱟᱱᱟᱜ ᱠᱟᱹᱢᱤ ᱡᱩᱫᱤ ᱵᱩᱡᱷᱟᱹᱜᱼᱟ, ᱛᱟᱦᱚᱞᱮ ᱚᱱᱟ ᱨᱮᱱᱟᱜ ᱱᱟᱝ ᱫᱚ ᱟᱵᱚ ᱯᱟᱥᱴ ᱤᱱᱰᱤᱯᱷᱤᱱᱟᱭᱤᱴ ᱴᱮᱱᱥ ᱥᱮ ᱥᱩᱯᱩᱨ ᱮᱱᱟᱝ ᱱᱟᱝ ᱵᱚᱱ ᱞᱟᱹᱭᱟ᱾ ᱱᱚᱰᱮ ᱫᱟᱹᱭᱠᱟᱹ ᱞᱮᱠᱟᱛᱮ ᱧᱮᱞ ᱛᱟᱵᱚᱱ ᱯᱮ, I wrote a letter᱾ ᱱᱚᱰᱮ ᱡᱟᱦᱟᱸ ᱟᱨᱟᱜ ᱛᱮ ᱜᱟᱨ ᱠᱟᱱᱟ, ᱱᱚᱣᱟ ᱫᱚ ᱦᱩᱭᱩᱜ ᱠᱟᱱᱟ ᱠᱟᱱᱣᱟ ᱨᱮᱭᱟᱜ ᱯᱟᱥᱴ ᱯᱷᱚᱨᱢ ᱥᱮ ᱵᱷᱟᱨᱵ ᱨᱮᱭᱟᱜ ᱯᱟᱥᱴ ᱯᱷᱚᱨᱢ ᱱᱚᱰᱮ ᱵᱮᱵᱚᱦᱟᱨᱚᱜ ᱠᱟᱱᱟ᱾ ᱱᱚᱰᱮ ᱧᱮᱞ ᱛᱟᱵᱚᱱ ᱯᱮ, He ate rice, we played football, Chandmoni sang a song. ᱚᱸᱰᱮ ᱯᱩᱱᱭᱟ ᱡᱟᱦᱟᱸ ᱫᱟᱹᱭᱠᱟᱹ ᱮᱢ ᱢᱮᱱᱟᱜᱼᱟ, ᱱᱚᱰᱮ ᱯᱨᱚᱛᱤᱴᱤ ᱫᱟᱹᱭᱠᱟᱹ ᱥᱮ ᱥᱮᱱᱴᱮᱱᱥ ᱨᱮᱜᱮ ᱱᱚᱰᱮ ᱟᱨᱟᱜ ᱛᱮ ᱢᱤᱫᱴᱮᱱ ᱠᱟᱛᱮ ᱣᱟᱨᱰ ᱨᱮ ᱚᱞ ᱦᱮᱱᱟᱜᱼᱟ, ᱡᱟᱦᱟᱸ ᱫᱚ ᱦᱩᱭᱩᱜ ᱠᱟᱱᱟ ᱵᱷᱟᱨᱵ ᱥᱮ ᱠᱟᱱᱣᱟ ᱠᱟᱱᱟ᱾ ᱱᱚᱰᱮ ᱧᱮᱞ ᱛᱟᱵᱚᱱ ᱯᱮ, I wrote a letter, ᱱᱚᱣᱟ ᱨᱮᱱᱟᱜ ᱢᱮᱱᱮᱫ ᱫᱚ ᱪᱮᱫ ᱠᱟᱱᱟ? ᱤᱧ ᱪᱤᱴᱷᱤᱧ ᱚᱞ ᱞᱮᱫᱟ᱾ ᱛᱟᱦᱞᱮ ᱞᱟᱦᱟ ᱛᱮᱱᱟᱜ ᱠᱟᱹᱢᱤ ᱵᱩᱡᱷᱟᱹᱜ ᱠᱟᱱᱟ᱾ He ate rice, ᱩᱱᱤ ᱫᱟᱠᱟᱭ ᱡᱚᱢ ᱠᱮᱫᱟ᱾ ᱦᱚᱸᱜᱼᱚ ᱱᱚᱝᱠᱟᱱᱟᱜ ᱠᱷᱮᱛᱨᱮ ᱟᱵᱚ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱵᱚᱱ ᱵᱮᱵᱚᱦᱟᱨᱟ᱾ ᱛᱟᱦᱞᱮ ᱫᱟᱹᱭᱠᱟᱹ ᱠᱚ ᱧᱮᱞ ᱠᱟᱛᱮ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱨᱮᱱᱟᱜ ᱯᱷᱚᱨᱢ ᱥᱮ ᱜᱟᱵᱟᱱ ᱡᱩᱫᱤ ᱵᱚᱱ ᱧᱮᱞᱟ, ᱱᱚᱰᱮ ᱵᱚᱱ ᱧᱮᱞᱟ ᱡᱮ ᱯᱳᱭᱞᱳ ᱨᱮᱜᱮ ᱮᱠᱫᱚᱢ ᱵᱟᱹᱭᱥᱟᱹᱜ ᱠᱟᱱᱟ ᱥᱟᱵᱡᱮᱠᱴ, ᱛᱟᱨᱯᱚᱨᱮ ᱵᱷᱟᱨᱵ ᱵᱟᱹᱭᱥᱟᱹᱜ ᱠᱟᱱᱟ, ᱡᱟᱦᱟᱸ ᱫᱚ ᱟᱨᱟᱜ ᱠᱟᱹᱞᱤ ᱛᱮ ᱚᱞ ᱟᱠᱟᱱᱟ᱾ ᱱᱚᱣᱟ ᱵᱷᱟᱨᱵ ᱫᱚ ᱪᱮᱫ ᱯᱷᱚᱨᱢ ᱠᱟᱱᱟ? ᱵᱷᱟᱨᱵ ᱨᱮᱱᱟᱜ ᱯᱟᱥᱴ ᱯᱷᱚᱨᱢ ᱥᱮ ᱥᱮᱠᱮᱱᱰ ᱯᱷᱚᱨᱢ ᱡᱟᱦᱟᱸ ᱠᱚ ᱞᱟᱹᱭᱫᱟ᱾ ᱞᱟᱦᱟ ᱡᱟᱦᱟᱸ ᱯᱨᱮᱡᱮᱱᱴ ᱴᱮᱱᱥ ᱵᱚᱱ ᱧᱮᱞ ᱞᱮᱫᱟ, ᱚᱸᱰᱮ ᱫᱚ ᱯᱨᱮᱡᱮᱱᱴ ᱯᱷᱚᱨᱢ ᱥᱮ ᱯᱳᱭᱞᱳ ᱯᱷᱚᱨᱢ ᱵᱮᱵᱚᱦᱟᱨᱚᱜ ᱠᱟᱱ ᱛᱟᱦᱮᱸᱱᱟ, ᱱᱚᱸᱰᱮ ᱫᱚ ᱥᱮᱠᱮᱱᱰ ᱯᱷᱚᱨᱢ ᱥᱮ ᱯᱟᱥᱴ ᱯᱷᱚᱨᱢ ᱵᱮᱵᱚᱦᱟᱨᱚᱜᱼᱟ᱾ ᱟᱨ ᱚᱱᱟ ᱛᱟᱭᱱᱚᱢ ᱡᱩᱫᱤ ᱚᱵᱡᱮᱠᱴ ᱛᱟᱦᱮᱱᱟ, ᱚᱱᱟ ᱚᱵᱡᱮᱠᱴ ᱠᱚ ᱵᱟᱹᱭᱥᱟᱹᱜᱼᱟ᱾ ᱚᱸᱰᱮ ᱧᱮᱞ ᱛᱟᱵᱚᱱ ᱯᱮ, ᱚᱱᱟ ᱵᱷᱟᱨᱵ ᱦᱤᱥᱟᱹᱵ ᱛᱮ ᱠᱤᱪᱷᱩ ᱠᱤᱪᱷᱩ ᱠᱷᱮᱛᱨᱮ ᱫᱚ ᱵᱤ ᱵᱷᱟᱨᱵ ᱦᱚᱸ ᱵᱮᱵᱚᱦᱟᱨᱚᱜ ᱜᱮᱭᱟ᱾ ᱡᱟᱦᱟᱸ ᱵᱤ ᱵᱷᱟᱨᱵ ᱯᱟᱥᱴ ᱯᱷᱚᱨᱢ ᱫᱚ ᱦᱩᱭᱩᱜ ᱠᱟᱱᱟ ᱣᱟᱡ ᱟᱨ ᱣᱮᱭᱟᱨ᱾ ᱣᱟᱡ ᱫᱚ ᱦᱩᱭᱩᱜ ᱠᱟᱱᱟ ᱢᱤᱫ ᱦᱚᱲ ᱠᱷᱮᱛᱨᱮ ᱟᱨ ᱣᱮᱭᱟᱨ ᱫᱚ ᱢᱤᱫ ᱦᱚᱲ ᱠᱷᱚᱱᱟᱜ ᱥᱟᱸᱜᱮ ᱠᱷᱮᱛᱨᱮ᱾ ᱚᱸᱰᱮ ᱡᱮᱢᱚᱱ ᱫᱟᱹᱭᱠᱟᱹ ᱞᱮᱠᱟᱛᱮ ᱧᱮᱞ ᱯᱮ, He was very good boy᱾ ᱱᱚᱸᱰᱮ ᱫᱚ ᱣᱟᱡ ᱜᱮ ᱦᱩᱭᱩᱜ ᱠᱟᱱᱟ ᱢᱮᱱ ᱵᱷᱟᱨᱵ ᱞᱮᱠᱟᱭ ᱠᱟᱹᱢᱤ ᱠᱟᱱᱟ, ᱢᱟᱱᱮ ᱮᱴᱟᱜ ᱵᱷᱟᱨᱵ ᱥᱮ ᱠᱟᱱᱣᱟ ᱫᱚ ᱟᱫᱚ ᱵᱟᱹᱱᱩᱜᱼᱟ᱾ ᱚᱱᱟ ᱠᱷᱟᱹᱛᱤᱨ ᱛᱮ ᱱᱚᱸᱰᱮ ᱵᱤ ᱵᱷᱟᱨᱵ ᱨᱮᱱᱟᱜ ᱯᱟᱥᱴ ᱯᱷᱚᱨᱢ ᱵᱮᱵᱚᱦᱟᱨ ᱠᱟᱱᱟ᱾ ᱚᱸᱰᱮ ᱦᱚᱸ ᱢᱤᱫᱴᱮᱱ ᱫᱟᱹᱭᱠᱟᱹ ᱧᱮᱞ ᱯᱮ, They were successful player᱾ ᱩᱱᱠᱩ ᱫᱚ ᱥᱟᱠᱥᱮᱥᱯᱷᱩᱞ ᱯᱞᱮᱭᱟᱨ ᱠᱟᱱᱟ ᱠᱚ᱾ ᱱᱚᱜᱼᱚ ᱱᱚᱝᱠᱟᱱᱟᱜ ᱠᱷᱮᱛᱨᱮ ᱵᱮᱵᱚᱦᱟᱨᱚᱜᱼᱟ᱾ ᱱᱤᱛᱚᱜ ᱵᱚᱱ ᱧᱮᱞᱟ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱨᱮᱱᱟᱜ ᱵᱮᱣᱦᱟᱨ ᱥᱮ ᱤᱭᱩᱡᱽ, ᱚᱠᱟ ᱚᱠᱟ ᱥᱚᱢᱚᱭ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱵᱮᱵᱚᱦᱟᱨᱚᱜᱼᱟ᱾ ᱱᱚᱰᱮ ᱧᱮᱞ ᱛᱟᱵᱚᱱ ᱯᱮ, ᱯᱳᱭᱞᱳ ᱨᱮ ᱡᱟᱦᱟᱸ ᱚᱞ ᱟᱠᱟᱱᱟ, to denote a simple action in the past, ᱢᱟᱱᱮ ᱞᱟᱦᱟ ᱛᱮᱱᱟᱜ ᱠᱟᱹᱢᱤ ᱵᱩᱡᱷᱟᱹᱣ ᱦᱚᱪᱚ ᱞᱟᱹᱜᱤᱫ, ᱞᱟᱦᱟ ᱛᱮᱱᱟᱜ ᱠᱟᱹᱢᱤ ᱵᱩᱡᱷᱟᱹᱣ ᱦᱚᱪᱚ ᱞᱟᱹᱜᱤᱫ ᱛᱮ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱵᱮᱵᱚᱦᱟᱨᱚᱜᱼᱟ᱾ ᱱᱚᱰᱮ ᱧᱮᱞ ᱛᱟᱵᱚᱱ ᱯᱮ, ᱫᱟᱹᱭᱠᱟᱹ ᱦᱮᱱᱟᱜᱼᱟ, Sawna returned from school, ᱥᱟᱣᱱᱟ ᱤᱛᱩᱱ ᱟᱥᱲᱟ ᱠᱷᱚᱱᱮ ᱨᱩᱣᱟᱹᱲ ᱟᱠᱟᱱᱟ᱾ ᱛᱟᱦᱞᱮ ᱞᱟᱦᱟ ᱛᱮᱱᱟᱜ ᱠᱟᱹᱢᱤ ᱠᱟᱱᱟ, ᱚᱱᱠᱟᱜᱮ ᱱᱚᱰᱮ ᱧᱮᱞ ᱛᱟᱵᱚᱱ ᱯᱮ, they went to school, ᱩᱱᱠᱩ ᱤᱛᱩᱱ ᱟᱥᱲᱟ ᱠᱚ ᱪᱟᱞᱟᱣ ᱟᱠᱟᱱᱟ᱾ ᱛᱟᱦᱞᱮ ᱱᱚᱰᱮ ᱯᱳᱭᱞᱳ ᱨᱮᱜᱮ ᱞᱟᱹᱭᱮᱱᱟ ᱡᱮ ᱞᱟᱦᱟ ᱛᱮᱱᱟᱜ ᱠᱟᱹᱢᱤ ᱠᱚ ᱥᱚᱫᱚᱨ ᱞᱟᱹᱜᱤᱫ ᱱᱚᱣᱟ ᱯᱟᱥᱴ ᱤᱱᱰᱤᱯᱷᱤᱱᱟᱭᱤᱴ ᱯᱷᱚᱨᱢ ᱵᱚᱱ ᱵᱮᱵᱚᱦᱟᱨᱟ᱾ ᱱᱚᱣᱟ ᱦᱩᱭᱩᱜ ᱠᱟᱱᱟ ᱯᱳᱭᱞᱳ᱾ ᱫᱚᱥᱟᱨᱟᱜ ᱡᱟᱦᱟᱸ ᱵᱮᱵᱚᱦᱟᱨ, ᱚᱱᱟ ᱫᱚ ᱦᱩᱭᱩᱜ ᱠᱟᱱᱟ to denote a completed action, ᱢᱟᱱᱮ ᱡᱟᱦᱟᱸ ᱠᱟᱹᱢᱤ ᱥᱟᱹᱛ ᱟᱠᱟᱱᱟ ᱚᱱᱠᱟᱱᱟᱜ ᱵᱩᱡᱷᱟᱹᱣ ᱞᱟᱹᱜᱤᱫ ᱛᱮ ᱱᱚᱣᱟ ᱯᱟᱥᱴ ᱤᱱᱰᱤᱯᱷᱤᱱᱟᱭᱤᱴ ᱴᱮᱱᱥ ᱥᱮ ᱮᱱᱟᱝ ᱱᱟᱝ ᱵᱚᱱ ᱵᱮᱵᱚᱦᱟᱨᱚᱜᱼᱟ, ᱥᱩᱯᱩᱨ ᱮᱱᱟᱝ ᱱᱟᱝ ᱵᱚᱱ ᱵᱮᱵᱚᱦᱟᱨᱟ᱾ ᱱᱚᱰᱮ ᱧᱮᱞ ᱛᱟᱵᱚᱱ ᱯᱮ, ᱫᱟᱹᱭᱠᱟᱹ ᱞᱮᱠᱟᱛᱮ ᱦᱮᱱᱟᱜᱼᱟ, I finished my project, ᱤᱧ ᱤᱧᱟᱹᱜ ᱯᱨᱚᱡᱮᱠᱴ ᱤᱧ ᱢᱩᱪᱟᱹᱫ ᱟᱠᱟᱫᱟ᱾ He bought a pen, ᱩᱱᱤ ᱢᱤᱫᱴᱮᱱ ᱠᱚᱞᱚᱢ ᱥᱮ ᱱᱚᱱᱚᱞᱮ ᱠᱤᱨᱤᱧ ᱟᱠᱟᱫᱟ᱾ ᱛᱟᱦᱞᱮ ᱱᱚᱜᱼᱚ ᱱᱚᱝᱠᱟ ᱠᱷᱮᱛᱨᱮ ᱯᱟᱥᱴ ᱤᱱᱰᱤᱯᱷᱤᱱᱟᱭᱤᱴ ᱴᱮᱱᱥ ᱵᱮᱵᱚᱦᱟᱨᱚᱜᱼᱟ᱾ ᱱᱤᱛᱚᱜ ᱫᱚ ᱱᱚᱣᱟ ᱯᱟᱥᱴ ᱴᱮᱱᱥ ᱨᱮᱱᱟᱜ ᱫᱚᱥᱟᱨ ᱦᱟᱹᱴᱤᱧ, ᱡᱟᱦᱟᱸ ᱫᱚ ᱦᱩᱭᱩᱜ ᱠᱟᱱᱟ ᱯᱟᱥᱴ ᱠᱚᱱᱴᱤᱱᱤᱣᱟᱥ ᱴᱮᱱᱥ, ᱚᱱᱟ ᱵᱚᱱ ᱧᱮᱞ ᱞᱮᱜᱮ᱾ ᱯᱟᱥᱴ ᱠᱚᱱᱴᱤᱱᱤᱣᱟᱥ ᱴᱮᱱᱥ ᱫᱚ ᱚᱠᱟ ᱠᱚ ᱢᱮᱛᱟᱜ ᱠᱟᱱᱟ? ᱥᱟᱱᱛᱟᱲᱤ ᱛᱮ ᱯᱟᱥᱴ ᱠᱚᱱᱴᱤᱱᱤᱣᱟᱥ ᱴᱮᱱᱥ ᱫᱚᱵᱚᱱ ᱞᱟᱹᱭᱫᱟ ᱪᱚᱞᱚᱛ ᱮᱱᱟᱝ ᱱᱟᱝ᱾ ᱛᱟᱦᱞᱮ ᱱᱚᱣᱟ ᱪᱚᱞᱚᱛ ᱮᱱᱟᱝ ᱱᱟᱝ ᱫᱚ ᱪᱮᱫ ᱠᱚ ᱞᱟᱹᱭᱫᱟ? ᱡᱟᱦᱟᱸ ᱠᱟᱱᱣᱟ ᱨᱮᱭᱟᱜ ᱠᱟᱹᱢᱤ ᱛᱮᱫ ᱫᱚ ᱮᱱᱟᱝ ᱢᱤᱫ ᱚᱠᱛᱚ ᱫᱷᱩᱨᱤᱭᱟᱹ ᱪᱟᱞᱟᱜ ᱠᱟᱱ ᱛᱟᱦᱮᱸᱫ, ᱛᱟᱦᱮᱱᱟ, ᱵᱟᱝ ᱯᱩᱨᱟᱹᱣ ᱟᱠᱟᱱ ᱛᱟᱦᱮᱸᱫ, ᱚᱱᱠᱟᱱ ᱠᱟᱱᱣᱟ ᱨᱮᱭᱟᱜ ᱱᱟᱝ ᱫᱚ ᱪᱚᱞᱚᱛ ᱮᱱᱟᱝ ᱱᱟᱝ ᱨᱮ ᱞᱮᱠᱷᱟᱜᱼᱟ᱾ ᱛᱟᱦᱞᱮ ᱞᱟᱦᱟ ᱛᱮᱱᱟᱜ ᱠᱟᱹᱢᱤ ᱜᱮ ᱱᱚᱰᱮ ᱦᱚᱸᱭ ᱞᱟᱹᱭᱫᱟ, ᱢᱮᱱᱠᱷᱟᱱ ᱱᱚᱰᱮ ᱫᱚ ᱪᱮᱫ ᱠᱚ ᱞᱟᱹᱭᱫᱟ? ᱞᱟᱦᱟᱛᱮ ᱠᱟᱹᱢᱤ ᱵᱟᱝ ᱢᱩᱪᱟᱹᱫ ᱟᱠᱟᱱᱟ, ᱪᱟᱞᱟᱜ ᱠᱟᱱ ᱛᱟᱦᱮᱸᱫ, ᱠᱤᱪᱷᱩ ᱥᱚᱢᱚᱭ ᱫᱷᱚᱨᱮ ᱪᱟᱞᱟᱜ ᱠᱟᱱ ᱛᱟᱦᱮᱸᱫ, ᱚᱱᱠᱟᱱᱟᱜ ᱠᱷᱮᱛᱨᱮ ᱫᱚ ᱱᱚᱣᱟ ᱯᱟᱥᱴ ᱠᱚᱱᱴᱤᱱᱤᱣᱟᱥ ᱴᱮᱱᱥ ᱥᱮ ᱪᱚᱞᱚᱛ ᱮᱱᱟᱝ ᱱᱟᱝ ᱵᱚᱱ ᱞᱟᱜᱟᱣᱟ᱾ ᱱᱚᱰᱮ ᱫᱟᱹᱭᱠᱟᱹ ᱧᱮᱞ ᱛᱟᱵᱚᱱ ᱯᱮ, we were playing in the afternoon. ᱚᱸᱰᱮ ᱡᱟᱦᱟᱸ ᱟᱨᱟᱜ ᱛᱮ ᱚᱞ ᱟᱠᱟᱱᱟ, ᱱᱚᱣᱟ ᱫᱚ ᱵᱷᱟᱨᱵ ᱨᱮᱱᱟᱜ ᱯᱟᱥᱴ ᱠᱚᱱᱴᱤᱱᱤᱣᱟᱥ ᱴᱮᱱᱥ ᱨᱮᱱᱟᱜ ᱯᱷᱚᱨᱢ ᱵᱮᱵᱚᱦᱟᱨ ᱠᱟᱱᱟ᱾ ᱱᱚᱰᱮ I was reading a book in the morning, you were waiting for me, they were going to market. ᱛᱟᱦᱞᱮ ᱦᱚᱸᱜᱼᱚ ᱱᱚᱝᱠᱟ ᱡᱟᱦᱟᱸ ᱫᱟᱹᱭᱠᱟᱹ ᱠᱚᱵᱚᱱ ᱧᱮᱞ ᱠᱮᱫᱟ, ᱱᱚᱣᱟ ᱫᱟᱹᱭᱠᱟᱹ ᱠᱚ ᱧᱮᱞ ᱠᱟᱛᱮᱫ ᱱᱚᱣᱟ ᱨᱮᱱᱟᱜ ᱡᱟᱦᱟᱸ ᱯᱷᱚᱨᱢ ᱥᱮ ᱜᱟᱵᱟᱱ ᱧᱮᱞ ᱞᱟᱦᱟᱨᱮ ᱱᱚᱰᱮ ᱚᱱᱟ ᱡᱮ ᱣᱟᱡ ᱟᱨ ᱳᱭᱟᱨ ᱡᱟᱦᱟᱸ ᱵᱮᱵᱚᱦᱟᱨ ᱠᱟᱱᱟ, ᱚᱱᱟ ᱵᱚᱱ ᱧᱮᱞᱟ᱾ ᱚᱱᱟ ᱞᱟᱦᱟᱨᱮ ᱱᱚᱰᱮ ᱧᱮᱞ ᱛᱟᱵᱚᱱ ᱯᱮ, ᱡᱟᱦᱟᱸ ᱫᱟᱹᱭᱠᱟᱹ ᱨᱮ ᱪᱮᱫ ᱵᱚᱱ ᱧᱮᱞ ᱠᱮᱫᱟ? ᱫᱟᱹᱭᱠᱟᱹ ᱨᱮᱵᱚᱱ ᱧᱮᱞ ᱠᱮᱫᱟ ᱡᱮ ᱯᱟᱥᱴ ᱤᱱᱰᱤᱯᱷᱤᱱᱟᱭᱤᱴ ᱴᱮᱱᱥ ᱫᱚ ᱢᱤᱫᱴᱮᱱ ᱠᱟᱛᱮ ᱵᱮᱵᱚᱦᱟᱨᱚᱜ ᱠᱟᱱ ᱛᱟᱦᱮᱸᱫ ᱵᱷᱟᱨᱵ ᱨᱮᱱᱟᱜ ᱯᱷᱚᱨᱢ᱾ ᱱᱚᱰᱮ ᱫᱚ ᱵᱟᱨᱭᱟ ᱠᱟᱛᱮ᱾ ᱪᱮᱫ ᱪᱮᱫ? ᱯᱳᱭᱞᱳ ᱨᱮᱫᱚ ᱦᱩᱭᱩᱜ ᱠᱟᱱᱟ ᱣᱟᱡᱽ ᱟᱨ ᱣᱮᱭᱟᱨ, ᱚᱱᱟᱠᱤᱱ ᱢᱩᱫᱽᱨᱮ ᱡᱟᱦᱟᱸᱴᱟᱜ ᱜᱮ ᱢᱤᱫᱴᱮᱱ ᱵᱮᱵᱚᱦᱟᱨᱚᱜ ᱠᱟᱱᱟ᱾ ᱟᱨ ᱫᱚᱥᱟᱨ ᱨᱮᱫᱚ ᱦᱩᱭᱩᱜ ᱠᱟᱱᱟ ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ING ᱢᱮᱥᱟᱜ ᱠᱟᱱᱟ᱾ ᱛᱟᱦᱞᱮ ᱦᱚᱸᱜᱼᱱᱟ ᱯᱟᱥᱴ ᱤᱱᱰᱤᱯᱷᱤᱱᱟᱭᱤᱴ ᱟᱨ ᱯᱟᱥᱴ ᱠᱚᱱᱴᱤᱱᱤᱭᱩᱟᱥ ᱴᱮᱱᱥ ᱨᱮᱱᱟᱜ ᱛᱚᱯᱷᱟᱛ ᱱᱚᱰᱮ ᱠᱟᱹᱴᱤᱡ ᱵᱩᱡᱷᱟᱹᱣ ᱨᱮᱱᱟᱜ ᱪᱮᱥᱴᱟᱭ ᱯᱮ᱾ ᱯᱟᱥᱴ ᱤᱱᱰᱤᱯᱷᱤᱱᱟᱭᱤᱴ ᱴᱮᱱᱥ ᱨᱮᱫᱚ ᱢᱤᱫᱴᱮᱱ ᱜᱮ ᱵᱷᱟᱨᱵ ᱨᱮᱱᱟᱜ ᱯᱷᱚᱨᱢ ᱵᱮᱵᱚᱦᱟᱨᱚᱜ ᱠᱟᱱ ᱛᱟᱦᱮᱸᱫ, ᱡᱟᱦᱟᱸ ᱫᱚ ᱯᱟᱥᱴ ᱯᱷᱚᱨᱢ᱾ ᱟᱨ ᱱᱚᱰᱮ ᱯᱟᱥᱴ ᱠᱚᱱᱴᱤᱱᱤᱭᱩᱟᱥ ᱴᱮᱱᱥ ᱨᱮᱫᱚ ᱠᱤᱱᱛᱩ ᱯᱨᱮᱡᱮᱱᱴ ᱠᱚᱱᱴᱤᱱᱤᱭᱩᱟᱥ ᱴᱮᱱᱥ ᱞᱮᱠᱟᱜᱮ ᱵᱟᱨᱭᱟ ᱯᱷᱚᱨᱢ ᱵᱮᱵᱚᱦᱟᱨᱚᱜ ᱠᱟᱱᱟ᱾ ᱱᱚᱰᱮ ᱫᱚ ᱯᱨᱮᱡᱮᱱᱴ ᱠᱚᱱᱴᱤᱱᱤᱭᱩᱟᱥ ᱴᱮᱱᱥ ᱨᱮ ᱡᱟᱦᱟᱸ ᱵᱚᱱ ᱧᱮᱞ ᱞᱮᱫᱟ, ᱵᱤ ᱵᱷᱟᱨᱵ ᱨᱮᱱᱟᱜ ᱯᱨᱮᱡᱮᱱᱴ ᱯᱷᱚᱨᱢ ᱵᱮᱵᱚᱦᱟᱨᱚᱜ ᱛᱟᱦᱮᱸᱫ, ᱱᱚᱰᱮ ᱫᱚ ᱚᱱᱟᱜᱮ ᱛᱚᱯᱷᱟᱛ, ᱵᱤ ᱵᱷᱟᱨᱵ ᱨᱮᱱᱟᱜ ᱯᱟᱥᱴ ᱯᱷᱚᱨᱢ ᱣᱟᱡᱽ ᱵᱟᱝᱠᱷᱟᱱ ᱣᱮᱭᱟᱨ ᱵᱮᱵᱚᱦᱟᱨᱚᱜᱼᱟ᱾ ᱟᱨ ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ING ᱡᱳᱜᱚᱜ ᱛᱟᱦᱮᱸᱫ, ᱡᱟᱦᱟᱸ ᱵᱚᱱ ᱧᱮᱞ ᱠᱮᱫᱟ ᱯᱨᱮᱡᱮᱱᱴ ᱠᱚᱱᱴᱤᱱᱤᱭᱩᱟᱥ ᱴᱮᱱᱥ ᱨᱮᱦᱚᱸ᱾ ᱛᱟᱦᱞᱮ ᱱᱤᱛᱚᱜ ᱫᱚ ᱱᱚᱰᱮ ᱜᱟᱵᱟᱱ ᱵᱚᱱ ᱧᱮᱞ ᱞᱮᱜᱮ, ᱪᱮᱫ ᱞᱮᱠᱟ ᱜᱟᱵᱟᱱᱚᱜ ᱠᱟᱱᱟ᱾ ᱯᱳᱭᱞᱳ ᱨᱮᱫᱚ ᱥᱟᱵᱡᱮᱠᱴ ᱚᱵᱚᱥᱥᱳᱭ ᱛᱟᱦᱮᱱᱟ ᱥᱮ ᱢᱩᱛᱟᱹᱱ, ᱛᱟᱨᱯᱚᱨᱮ ᱣᱟᱡᱽ ᱵᱟᱝᱠᱷᱟᱱ ᱣᱮᱭᱟᱨ ᱢᱩᱫᱽᱨᱮ ᱡᱟᱦᱟᱸᱴᱟᱜ ᱜᱮ ᱢᱤᱫᱴᱮᱱ, ᱚᱱᱟ ᱛᱟᱭᱱᱚᱢ ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ING ᱡᱳᱜᱚᱜᱼᱟ᱾ ᱱᱚᱣᱟ ᱠᱚᱫᱚ ᱚᱵᱚᱥᱥᱳᱭ ᱛᱟᱦᱮᱱᱟ ᱟᱨ ᱚᱵᱡᱮᱠᱴ ᱚᱱᱟ ᱯᱚᱨᱮ ᱡᱩᱫᱤ ᱛᱟᱦᱮᱱ ᱠᱷᱟᱱ ᱵᱟᱹᱭᱥᱟᱹᱣ ᱦᱩᱭᱩᱜᱼᱟ᱾ ᱟᱫᱚ ᱦᱚᱸᱜᱼᱚ ᱱᱚᱰᱮ ᱠᱟᱹᱴᱤᱡ ᱵᱚᱱ ᱧᱮᱞ ᱞᱮᱜᱮ, ᱣᱟᱡᱽ ᱟᱨ ᱣᱮᱭᱟᱨ ᱚᱠᱟ ᱠᱚᱨᱮ ᱵᱟᱹᱭᱥᱟᱹᱜᱼᱟ᱾ ᱱᱚᱰᱮ ᱣᱟᱡᱽ ᱚᱠᱟ ᱴᱷᱮᱱ ᱵᱚᱱ ᱵᱟᱹᱭᱥᱟᱹᱣᱟ? After singular form of subject, ᱢᱟᱱᱮ ᱥᱟᱵᱡᱮᱠᱴ ᱡᱩᱫᱤ ᱢᱤᱫᱴᱟᱝ ᱦᱩᱭᱩᱜᱼᱟ, ᱢᱩᱛᱟᱹᱱ ᱢᱤᱫᱴᱟᱝ ᱡᱩᱫᱤ ᱞᱟᱹᱭᱟᱭ, ᱚᱱᱟ ᱛᱟᱭᱱᱚᱢ ᱨᱮ ᱣᱟᱡᱽ ᱵᱚᱱ ᱵᱟᱹᱭᱥᱟᱹᱣᱟ᱾ ᱣᱮᱭᱟᱨ ᱫᱚ ᱚᱠᱟ ᱨᱮᱵᱚᱱ ᱵᱟᱹᱭᱥᱟᱹᱣᱟ? After plural form of subject. Subject ᱥᱮ ᱢᱩᱛᱟᱹᱱ ᱡᱩᱫᱤ ᱢᱤᱫᱴᱮᱱ ᱠᱷᱚᱱᱟᱜ ᱡᱟᱹᱥᱛᱤ ᱦᱩᱭᱩᱜᱼᱟ, ᱵᱟᱨᱭᱟ ᱦᱚᱸ ᱦᱩᱭ ᱫᱟᱲᱮᱭᱟᱜᱼᱟ, ᱵᱟᱨᱭᱟ ᱠᱷᱚᱱᱟᱜ ᱡᱟᱹᱥᱛᱤ ᱦᱚᱸ ᱦᱩᱭ ᱫᱟᱲᱮᱭᱟᱜᱼᱟ, ᱢᱤᱫᱴᱮᱱ ᱵᱟᱝ ᱦᱩᱭ ᱞᱮᱱᱠᱷᱟᱱ ᱜᱮ ᱩᱱᱫᱚ ᱱᱚᱣᱟ ᱣᱮᱭᱟᱨ ᱵᱚᱱ ᱵᱟᱹᱭᱥᱟᱹᱣᱟ᱾ ᱟᱥᱟᱭᱟᱹᱧ ᱵᱩᱡᱷᱟᱹᱣ ᱠᱟᱫᱟ ᱯᱮ ᱣᱟᱡᱽ ᱚᱠᱟᱨᱮ ᱵᱟᱹᱭᱥᱟᱹᱜᱼᱟ ᱟᱨ ᱣᱮᱭᱟᱨ ᱚᱠᱟᱨᱮ ᱵᱟᱹᱭᱥᱟᱹᱜᱼᱟ᱾ ᱱᱤᱛᱚᱜ ᱫᱚᱵᱚᱱ ᱧᱮᱞ ᱞᱮᱜᱮ ᱱᱚᱣᱟ ᱯᱨᱮᱡᱮᱱᱴ ᱠᱚᱱᱴᱤᱱᱤᱭᱩᱟᱥ ᱴᱮᱱᱥ ᱨᱮᱱᱟᱜ ᱵᱮᱣᱦᱟᱨ ᱚᱠᱟ ᱠᱚᱨᱮ ᱞᱟᱜᱟᱛᱚᱜᱼᱟ᱾ ᱱᱚᱰᱮ ᱧᱮᱞ ᱛᱟᱵᱚᱱ ᱯᱮ, ᱯᱳᱭᱞᱳ ᱨᱮᱜᱮ ᱡᱟᱦᱟᱸ ᱦᱮᱱᱟᱜᱼᱟ, to signify a past action which was going on at time stated, ᱢᱟᱱᱮ ᱞᱟᱦᱟ ᱛᱮᱱᱟᱜ ᱠᱟᱹᱢᱤ ᱜᱮ ᱵᱩᱡᱷᱟᱹᱣᱟᱭ, ᱠᱤᱱᱛᱩ ᱞᱟᱦᱟᱛᱮ ᱚᱱᱟ ᱠᱟᱹᱢᱤ ᱠᱤᱪᱷᱩ ᱠᱷᱚᱱ ᱫᱷᱩᱨᱤᱭᱟᱹ ᱪᱟᱞᱟᱜ ᱠᱟᱱ ᱛᱟᱦᱮᱸᱫ, ᱚᱱᱠᱟᱱᱟᱜ ᱠᱟᱹᱢᱤ ᱵᱩᱡᱷᱟᱹᱣ ᱞᱮᱠᱷᱟᱱ ᱱᱚᱣᱟ ᱯᱟᱥᱴ ᱠᱚᱱᱴᱤᱱᱤᱭᱩᱟᱥ ᱴᱮᱱᱥ ᱵᱚᱱ ᱵᱮᱵᱚᱦᱟᱨᱟ᱾ ᱡᱮᱢᱚᱱ ᱱᱚᱰᱮ ᱫᱟᱹᱭᱠᱟᱹ ᱞᱮᱠᱟᱛᱮ ᱧᱮᱞ ᱛᱟᱵᱚᱱ ᱯᱮ, "We were watching an IPL match last night." ᱟᱞᱮ ᱦᱚᱞᱟ ᱧᱤᱫᱟᱹ ᱵᱮᱲᱟ IPL match ᱞᱮ ᱧᱮᱞᱮᱫ ᱛᱟᱦᱮᱸᱫ᱾ ᱛᱟᱦᱞᱮ ᱱᱚᱜᱼᱚᱭ ᱣᱮᱭᱟᱨ ᱣᱟᱪᱤᱝ, ᱩᱭ ᱫᱚ ᱡᱟᱹᱥᱛᱤ ᱦᱚᱲ ᱠᱚ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱣᱮᱭᱟᱨ ᱵᱮᱵᱚᱦᱟᱨ ᱠᱟᱱᱟ ᱟᱨ ᱣᱟᱪ ᱥᱟᱶᱛᱮ ING ᱡᱳᱜᱽ ᱠᱟᱱᱟ᱾ ᱚᱱᱠᱟᱜᱮ "Grandmother was telling us story." ᱜᱨᱮᱱᱰᱢᱟᱫᱟᱨ ᱫᱚ ᱢᱤᱫ ᱦᱚᱲ ᱠᱟᱱᱟᱭ, ᱚᱱᱟ ᱦᱚᱛᱮᱡ ᱛᱮ ᱣᱟᱡᱽ ᱵᱟᱹᱭᱥᱟᱹᱣ ᱠᱟᱱᱟ ᱟᱨ ᱴᱮᱞ ᱥᱟᱶᱛᱮ ING ᱡᱳᱜᱽ ᱠᱟᱱᱟ, ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ING ᱡᱳᱜᱽ᱾ ᱱᱤᱛᱚᱜ ᱫᱚᱵᱚᱱ ᱧᱮᱞ ᱜᱮᱭᱟ ᱫᱚᱥᱟᱨ ᱵᱮᱵᱚᱦᱟᱨ, ᱟᱨ ᱚᱠᱟᱨᱮ ᱵᱮᱵᱚᱦᱟᱨᱚᱜᱼᱟ? To denote an incomplete action in the past, ᱢᱟᱱᱮ ᱞᱟᱦᱟ ᱛᱮᱱᱟᱜ ᱠᱟᱹᱢᱤ ᱡᱟᱦᱟᱸ ᱫᱚ ᱵᱟᱝ ᱯᱩᱨᱟᱹᱣ ᱟᱠᱟᱱᱟ᱾ ᱞᱟᱦᱟ ᱛᱮᱱᱟᱜ ᱠᱟᱹᱢᱤ, ᱞᱟᱦᱟᱛᱮ ᱡᱟᱦᱟᱸ ᱠᱟᱹᱢᱤ ᱪᱟᱞᱟᱜ ᱠᱟᱱ ᱛᱟᱦᱮᱸᱫ, ᱵᱟᱝ ᱯᱩᱨᱟᱹᱣ ᱟᱠᱟᱱᱟ, ᱚᱱᱠᱟᱱᱟᱜ ᱠᱷᱮᱛᱨᱮ ᱦᱚᱸ ᱟᱵᱚ ᱱᱚᱣᱟ ᱯᱟᱥᱴ ᱠᱚᱱᱴᱤᱱᱤᱭᱩᱟᱥ ᱴᱮᱱᱥ ᱵᱚᱱ ᱵᱮᱵᱚᱦᱟᱨᱟ᱾ ᱡᱮᱢᱚᱱ, "I was working at that time", ᱢᱟᱱᱮ ᱚᱱᱟ ᱥᱚᱢᱚᱭ ᱤᱧ ᱢᱤᱫᱴᱮᱱᱤᱧ ᱠᱟᱹᱢᱤ ᱠᱟᱱ ᱛᱟᱦᱮᱸᱫ ᱞᱟᱦᱟᱛᱮ᱾ ᱚᱱᱠᱟᱜᱮ ᱱᱚᱰᱮ ᱵᱚᱱ ᱧᱮᱞᱟ, "They were talking all the time", ᱩᱱᱠᱩ ᱥᱟᱨᱟᱫᱤᱱ ᱜᱷᱩᱲᱤ ᱠᱚ ᱨᱚᱯᱚᱲ ᱠᱟᱱ ᱛᱟᱦᱮᱸᱫ ᱥᱮ ᱨᱚᱲ ᱠᱟᱱ ᱛᱟᱦᱮᱸᱫ᱾ ᱛᱟᱦᱞᱮ ᱟᱥᱟᱭᱤᱧ ᱯᱟᱥᱴ ᱤᱱᱰᱤᱯᱷᱤᱱᱟᱭᱤᱴ ᱴᱮᱱᱥ ᱟᱨ ᱯᱟᱥᱴ ᱠᱚᱱᱴᱤᱱᱤᱭᱩᱟᱥ ᱴᱮᱱᱥ ᱵᱮᱥ ᱴᱷᱤᱠ ᱯᱮ ᱵᱩᱡᱷᱟᱹᱣ ᱠᱟᱫᱟ᱾ ᱡᱩᱫᱤ ᱵᱟᱝ ᱯᱮ ᱵᱩᱡᱷᱟᱹᱣ ᱫᱟᱲᱮ ᱟᱠᱟᱫ ᱠᱷᱟᱱ, ᱚᱵᱚᱥᱥᱳᱭ ᱠᱚᱢᱮᱱᱴ ᱠᱟᱛᱮᱫ ᱯᱮ ᱵᱟᱲᱟᱭ ᱦᱚᱪᱚᱧᱟ᱾ ᱟᱨ ᱯᱨᱮᱡᱮᱱᱴ ᱴᱮᱱᱥ ᱡᱩᱫᱤ ᱵᱟᱝ ᱯᱮ ᱧᱮᱞ ᱠᱟᱫ ᱠᱷᱟᱱ, ᱱᱚᱰᱮ ᱰᱤᱥᱠᱨᱤᱯᱥᱚᱱ ᱨᱮ ᱞᱤᱝᱠ ᱦᱮᱱᱟᱜᱼᱟ, ᱚᱸᱰᱮ ᱠᱷᱚᱱᱟᱜ ᱦᱚᱸᱯᱮ ᱧᱮᱞ ᱫᱟᱲᱮᱭᱟᱜᱼᱟ᱾ ᱛᱟᱦᱞᱮ ᱠᱷᱟᱱ ᱵᱮᱥ ᱴᱷᱤᱠ ᱯᱮ ᱵᱩᱡᱷᱟᱹᱣ ᱫᱟᱲᱮᱭᱟᱜᱼᱟ᱾ ᱢᱟ ᱛᱟᱦᱞᱮ ᱛᱮᱦᱮᱧ ᱫᱚ ᱱᱤᱱᱟᱹᱜ ᱫᱷᱟᱹᱵᱤᱡ ᱜᱮ᱾